ᱥᱮᱨᱮᱧ, ᱟᱵᱚᱣᱟᱜ ᱥᱟᱥᱛᱨᱚ ᱨᱮᱱᱟᱜ ᱚᱡᱳᱫᱽᱫᱷᱟ ᱯᱟᱴ ᱥᱮᱨᱮᱧ, ᱟᱵᱚᱣᱟᱜ ᱫᱟᱸᱥᱟᱭ ᱥᱮᱨᱮᱧ ᱵᱟᱝ ᱯᱚᱨᱤᱵᱚᱨᱛᱚᱱ ᱠᱟᱱᱟ᱾ ᱫᱷᱟᱹᱨᱛᱤ ᱨᱮ ᱱᱚᱝᱠᱟᱱᱟᱜ ᱠᱳᱱᱳ ᱟᱸᱫᱮ ᱟᱹᱣᱨᱤ ᱠᱚ ᱦᱩᱭᱩᱜᱼᱟ, ᱡᱟᱦᱟᱸ ᱢᱤᱫᱴᱟᱝ ᱥᱟᱥᱛᱨᱚ ᱥᱮᱨᱮᱧ, ᱵᱟᱦᱟ ᱥᱮᱨᱮᱧ ᱮ ᱚᱞ ᱠᱮᱫᱟ ᱟᱨ ᱥᱮᱨᱮᱧ ᱠᱮᱫᱟ ᱟᱨ ᱵᱚᱸᱜᱟ ᱠᱚ ᱟᱬᱜᱚᱱᱟ᱾ ᱱᱚᱝᱠᱟᱱᱟᱜ ᱟᱸᱫᱮ ᱮᱠᱷᱚᱱ ᱟᱹᱣᱨᱤ ᱠᱚ ᱛᱮᱭᱟᱨᱟ ᱢᱚᱧᱪᱚᱯᱩᱨᱤ ᱨᱮ, ᱡᱮ ᱢᱤᱫᱴᱟᱝ ᱫᱟᱸᱥᱟᱭ ᱥᱮᱨᱮᱧ ᱚᱞ ᱠᱮᱫᱟ, ᱫᱟᱸᱥᱟᱭ ᱥᱮᱨᱮᱧ ᱠᱮᱫᱟ, ᱵᱚᱸᱜᱟ ᱠᱚ ᱟᱬᱜᱚᱱᱟ, ᱵᱟᱝ ᱠᱚ ᱟᱬᱜᱚᱱᱟ᱾ ᱟᱨ ᱱᱩᱠᱩ ᱜᱮ ᱵᱮᱱᱟᱣ ᱮᱫᱟ ᱛᱟᱲᱟᱪᱟᱞ᱾ ᱠᱟᱛᱷᱟ ᱛᱮᱜᱮᱧ ᱞᱟᱹᱭᱟᱜ ᱠᱟᱱᱟ, ᱵᱟᱹᱧ ᱠᱩᱞᱤᱭᱮᱫᱼᱟ, ᱚᱠᱛᱚ ᱠᱚᱢ ᱜᱮᱛᱟ ᱵᱚᱱᱟ, ᱟᱨ ᱵᱟᱝ ᱠᱩᱞᱤᱭᱮᱫ᱾ ᱡᱚᱠᱷᱚᱱ ᱩᱱᱠᱤᱱ ᱠᱤᱱ ᱟᱬᱜᱚᱱ ᱠᱟᱱᱟ ᱯᱩᱵ ᱨᱤᱢᱤᱞ ᱨᱮ, ᱩᱱᱨᱮ ᱟᱡ ᱫᱚᱭ ᱢᱮᱱ ᱮᱫᱟ, "ᱢᱟᱜ ᱞᱤᱴᱟᱹ ᱢᱟᱜ ᱢᱮᱥᱮ ᱢᱟᱨᱟᱝ ᱚᱲᱟᱜ ᱥᱮᱱᱮᱨ ᱫᱚ, ᱥᱟᱢᱟᱱᱤ ᱨᱮ ᱞᱤᱸᱜᱤ ᱨᱮ ᱤᱯᱤᱞ ᱫᱚᱠᱤᱱ ᱨᱟᱠᱟᱵ ᱮᱱᱟ᱾" ᱟᱨ ᱩᱱᱤ ᱠᱚᱭᱚᱜ ᱮᱫᱟᱭ ᱥᱟᱹᱨᱤ ᱜᱮᱛᱚ, ᱟᱨ ᱩᱱᱤ ᱟᱡ ᱫᱚᱭ ᱢᱮᱛᱟᱭ ᱠᱟᱱᱟ, "ᱡᱚᱞᱚᱢ ᱵᱚᱭᱚ ᱡᱚᱞᱚᱢ ᱢᱮ ᱢᱟᱨᱟᱝ ᱚᱲᱟᱜ ᱡᱟᱹᱞᱤᱢ ᱫᱚ, ᱥᱟᱢᱟᱱᱤ ᱨᱮ ᱞᱤᱸᱜᱤ ᱨᱮ ᱤᱯᱤᱞ ᱫᱚᱠᱤᱱ ᱨᱟᱠᱟᱵ ᱮᱱᱟ᱾" ᱛᱚ ᱱᱚᱝᱠᱟ ᱟᱹᱠᱤᱱ ᱠᱤᱱ ᱛᱟᱨᱟᱪᱟᱞ ᱠᱤᱱ ᱵᱮᱱᱟᱣ ᱞᱮᱫᱟ᱾ ᱥᱮᱨᱢᱟ ᱯᱩᱨᱤ ᱠᱷᱚᱱ ᱴᱷᱟᱹᱠᱩᱨ ᱴᱷᱟᱹᱠᱨᱟᱹᱱ ᱢᱚᱧᱪᱚᱯᱩᱨᱤ ᱦᱮᱡ ᱠᱟᱛᱮ ᱠᱤᱱ ᱫᱩᱲᱩᱵ ᱮᱱᱟ ᱚᱱᱟᱨᱮ᱾ ᱮᱱᱦᱤᱞᱳᱜ ᱞᱤᱴᱟᱹ ᱥᱮ ᱟᱡ ᱫᱟᱹᱭ ᱛᱮ ᱡᱟᱦᱟᱸ ᱛᱟᱨᱟᱪᱟᱞ ᱚᱲᱟᱜ ᱠᱤᱱ ᱵᱮᱱᱟᱣ ᱞᱮᱫ ᱫᱚ, ᱚᱱᱟ ᱜᱮ ᱛᱮᱦᱮᱧ ᱟᱵᱚᱣᱟᱜ ᱫᱚ ᱡᱟᱦᱮᱨ ᱥᱟᱹᱲᱤᱢ ᱠᱟᱱᱟ᱾ ᱚᱱᱟ ᱦᱚᱛᱮᱡ ᱛᱮ ᱟᱵᱚᱣᱟᱜ ᱡᱟᱦᱮᱨ ᱥᱟᱹᱲᱤᱢ, ᱱᱚᱣᱟ internet.com ᱨᱮᱱᱟᱜ ᱡᱩᱜᱽ ᱨᱮ, ᱱᱚᱣᱟ ᱩᱱᱱᱚᱛᱤ ᱨᱮᱱᱟᱜ ᱡᱩᱜᱽ ᱨᱮ ᱟᱵᱚᱣᱟᱜ ᱡᱟᱦᱮᱨ ᱥᱟᱹᱲᱤᱢ ᱫᱚ ᱛᱟᱨᱟᱪᱟᱞ ᱜᱮᱭᱟ᱾ ᱮᱵᱚᱝ ᱱᱚᱣᱟ ᱡᱟᱦᱮᱨ ᱥᱟᱹᱲᱤᱢ ᱨᱮᱱᱟᱜ ᱥᱟᱛᱮ ᱫᱚ ᱯᱚᱥᱪᱤᱢ ᱥᱮᱫ ᱦᱩᱭᱩᱜᱼᱟ, ᱯᱩᱵ ᱥᱮᱫ ᱫᱚ ᱵᱟᱝ ᱦᱩᱭᱩᱜᱼᱟ᱾ ᱦᱚᱲᱟᱜ ᱢᱤᱫᱴᱟᱝ ᱯᱨᱚᱥᱱᱚ ᱦᱩᱭᱩᱜᱼᱟ, ᱪᱮᱫᱟᱜ ᱛᱟᱨᱟᱪᱟᱞ ᱠᱟᱱ ᱛᱟᱵᱚᱱᱟ ᱱᱚᱣᱟ ᱡᱩᱜᱽ ᱨᱮ, ᱱᱚᱣᱟ ᱢᱚᱱᱫᱤᱨ ᱢᱚᱥᱡᱤᱫ ᱦᱩᱭᱩᱜ ᱠᱟᱱᱟ ᱩᱱᱠᱩᱣᱟᱜ? ᱢᱮᱱᱠᱷᱟᱱ ᱟᱵᱚᱣᱟᱜ ᱫᱚ ᱥᱤᱨᱡᱚᱱ ᱟᱨ ᱨᱟᱹᱲ ᱱᱚᱰᱮ ᱢᱮᱱᱟᱜᱼᱟ᱾ ᱛᱟᱭᱚᱢ ᱫᱟᱨᱟᱢ ᱨᱮ ᱢᱚᱧᱪᱚᱯᱩᱨᱤ ᱨᱮ ᱴᱷᱟᱹᱠᱩᱨ ᱴᱷᱟᱹᱠᱨᱟᱹᱱ ᱥᱟᱨᱡᱚᱢ ᱟᱨ ᱢᱟᱛᱠᱚᱢ ᱨᱩᱯ ᱨᱮ ᱢᱚᱧᱪᱚᱯᱩᱨᱤ ᱨᱮ ᱨᱚᱦᱚᱭ ᱢᱮᱱᱟᱜᱼᱟ᱾ ᱱᱚᱣᱟ ᱫᱚ ᱡᱚᱢᱥᱤᱢ ᱵᱤᱱᱛᱤ ᱞᱮᱠᱟᱛᱮ ᱟᱹᱰᱤ ᱢᱟᱨᱟᱝ ᱦᱟᱹᱛᱤ ᱞᱮᱠᱟᱱ ᱱᱚᱣᱟ ᱢᱤᱫ ᱥᱤᱧ, ᱢᱚᱬᱮ ᱥᱤᱧ, ᱢᱚᱬᱮ ᱧᱤᱫᱟᱹ ᱞᱟᱜᱟᱜᱼᱟ, ᱵᱟᱹᱧ ᱞᱟᱹᱭᱟ᱾ ᱮᱛᱚ ᱤᱧ ᱞᱟᱹᱭᱮᱫ ᱛᱟᱵᱚᱱᱟ᱾ ᱛᱟᱦᱞᱮ ᱩᱱᱠᱩ ᱢᱟᱹᱱᱢᱤ ᱠᱚ ᱢᱚᱧᱪᱚ ᱱᱚᱰᱮ ᱠᱤᱱ ᱟᱬᱜᱚᱭᱮᱱᱟ ᱠᱤᱱ᱾ ᱮᱱᱦᱤᱞᱳᱜ ᱞᱤᱴᱟᱹ ᱛᱮ ᱟᱡ ᱫᱟᱹᱭ ᱛᱮ ᱡᱟᱦᱟᱸ ᱚᱲᱟᱜ ᱠᱤᱱ ᱵᱮᱱᱟᱣ ᱞᱮᱫ ᱫᱚ, ᱛᱟᱭᱚᱢ ᱫᱟᱨᱟᱢ ᱨᱮ ᱱᱚᱣᱟ ᱟᱨᱚ ᱫᱟᱜ ᱥᱮ ᱩᱱᱩᱢ ᱦᱚᱴᱚ ᱠᱟᱛᱮ ᱢᱚᱧᱪᱚᱯᱩᱨᱤ ᱫᱮᱵᱟᱞᱳᱠ ᱮ ᱨᱟᱠᱟᱵ ᱠᱮᱫ ᱠᱚᱣᱟ ᱴᱷᱟᱹᱠᱩᱨ᱾ ᱡᱚᱠᱷᱚᱱ ᱛᱟᱭᱚᱢ ᱫᱟᱨᱟᱢ ᱟᱨᱚ ᱫᱷᱟᱹᱨᱛᱤᱯᱩᱨᱤ ᱛᱮᱭᱟᱨ ᱠᱮᱫᱟ, ᱫᱟᱜ ᱠᱷᱚᱱᱟᱜ ᱚᱣᱟᱨ ᱨᱟᱠᱟᱵ ᱠᱮᱫᱟᱭ, ᱞᱤᱴᱟᱹ ᱨᱮᱱ ᱥᱟᱯᱟᱵ ᱦᱚᱲ ᱤᱥᱟᱹ ᱨᱟᱡᱽ, ᱢᱟᱱᱟᱨ ᱨᱟᱡᱽ, ᱯᱟᱭᱮᱱ ᱨᱟᱡᱽ, ᱠᱮᱪᱩᱣᱟᱹ ᱨᱟᱡᱽ, ᱱᱩᱠᱩ ᱛᱮ ᱩᱱᱩᱢ ᱟᱠᱟᱱ ᱞᱟᱛᱟᱨ ᱠᱷᱚᱱᱟᱜ ᱫᱟᱜ ᱨᱟᱠᱟᱵ ᱠᱟᱛᱮ ᱫᱷᱟᱹᱨᱛᱤᱯᱩᱨᱤ ᱦᱚᱲᱟᱜ ᱫᱮᱭᱟ ᱨᱮ ᱵᱟᱹᱭᱥᱟᱹᱣ ᱠᱮᱫ ᱫᱚ, ᱚᱱᱟ ᱵᱟᱹᱭᱥᱟᱹᱣ ᱨᱮ ᱛᱟᱭᱚᱢ ᱫᱟᱨᱟᱢ ᱨᱮ ᱚᱱᱟ ᱞᱤᱴᱟᱹ ᱟᱨ ᱟᱡ ᱫᱟᱹᱭᱟᱜ ᱛᱮᱭᱟᱨᱟᱜ ᱡᱟᱦᱟᱸ ᱴᱷᱟᱹᱠᱩᱨ ᱴᱷᱮᱱ ᱨᱮᱱᱟᱜ ᱴᱷᱟᱶ ᱠᱤᱱ ᱵᱮᱱᱟᱣ ᱞᱮᱫᱟ, ᱚᱱᱟᱜᱮ ᱛᱟᱭᱚᱢ ᱫᱟᱨᱟᱢ ᱟᱵᱚ ᱛᱟᱞᱟᱨᱮ ᱡᱟᱦᱮᱨ ᱢᱮᱱᱛᱮ ᱯᱨᱚᱛᱤᱥᱴᱷᱟ ᱟᱠᱟᱱᱟ᱾ ᱱᱚᱣᱟ ᱫᱚ ᱟᱭᱳᱣᱟᱜ ᱧᱩᱛᱩᱢ ᱛᱮ ᱢᱮᱱᱟᱜᱼᱟ᱾ ᱟᱨ ᱮᱱᱦᱤᱞᱳᱜ ᱞᱤᱴᱟᱹ ᱢᱚᱧᱪᱚᱯᱩᱨ ᱨᱮ ᱡᱟᱦᱟᱸ ᱢᱟᱹᱱᱢᱤᱭᱟᱜ ᱫᱮᱵᱟᱞᱳᱠ ᱛᱮ ᱟᱪᱟᱨ ᱵᱤᱪᱟᱹᱨ ᱞᱮᱫ ᱫᱚᱭ, ᱱᱚᱣᱟ ᱜᱮ ᱛᱮᱦᱮᱧ ᱛᱟᱞᱟᱨᱮ ᱟᱵᱚ ᱛᱟᱞᱟᱨᱮ ᱱᱚᱣᱟ ᱜᱮ ᱢᱟᱹᱡᱷᱤ ᱛᱷᱟᱱ ᱠᱟᱱᱟ᱾ ᱚᱸᱰᱮ ᱡᱟᱦᱟᱸ ᱢᱟᱹᱡᱷᱤ ᱫᱩᱲᱩᱵ ᱫᱚ, ᱩᱱᱤ ᱫᱚ ᱴᱷᱟᱹᱠᱩᱨ ᱟᱯᱟᱛ ᱠᱟᱱᱟ᱾ ᱟᱨ ᱞᱤᱴᱟᱹ ᱛᱮ, ᱟᱡ ᱫᱟᱹᱭ ᱛᱮ, ᱱᱩᱠᱩ ᱢᱟᱹᱱᱢᱤ ᱛᱟᱭᱚᱢ ᱫᱟᱨᱟᱢ ᱨᱮ ᱡᱟᱦᱟᱸᱭ ᱠᱤᱱ ᱟᱹᱭᱩᱨ ᱠᱚᱣᱟ, ᱪᱤᱠᱟᱹᱛᱮ ᱟᱹᱭᱩᱨ ᱠᱮᱫ ᱠᱚᱣᱟ? ᱯᱳᱭᱞᱳ ᱫᱷᱟᱣ ᱫᱚ ᱱᱤᱜᱩᱲᱤ ᱱᱤᱢᱩᱲᱤ ᱵᱮᱱᱟᱣ ᱞᱮᱫ ᱠᱤᱱᱟ᱾ ᱱᱩᱠᱤᱱ ᱫᱟᱜ ᱛᱮᱠᱤᱱ ᱩᱢᱩᱞ ᱩᱢᱩᱞ ᱫᱟᱨᱮ ᱠᱤᱱ ᱥᱮᱱ ᱮᱱᱟ, ᱱᱩᱠᱩ ᱫᱮᱣ ᱵᱚᱝᱥᱚ ᱴᱷᱟᱹᱠᱩᱨ ᱵᱚᱝᱥᱚ ᱦᱚᱲ ᱠᱚ ᱦᱩᱭᱱᱟ᱾ ᱚᱱᱟ ᱛᱟᱭᱚᱢ ᱫᱟᱨᱟᱢ ᱨᱮ ᱢᱚᱧᱪᱚᱯᱩᱨᱤ ᱡᱚᱠᱷᱚᱱ ᱨᱟᱠᱟᱵ ᱮᱱᱟ, ᱥᱟᱱᱟᱢ ᱫᱮᱣᱟᱞᱳᱠ ᱠᱚ ᱢᱚᱧᱪᱚᱯᱩᱨᱤ ᱨᱮ ᱴᱷᱟᱹᱠᱩᱨ ᱫᱟᱨᱮ ᱨᱩᱯ ᱛᱮ ᱨᱚᱦᱚᱭ ᱠᱮᱫ ᱠᱚᱣᱟᱭ᱾ ᱚᱱᱟ ᱢᱚᱫᱽᱫᱷᱮ ᱨᱮ ᱫᱟᱜ ᱛᱮ ᱵᱮᱱᱟᱣ ᱞᱮᱫ, ᱫᱟᱜ ᱛᱟᱞᱟᱨᱮ ᱵᱟᱨᱭᱟ ᱦᱟᱸᱥ ᱦᱟᱸᱥᱞᱤ ᱪᱮᱬᱮ ᱵᱮᱱᱟᱣ ᱞᱮᱫ ᱠᱤᱱᱟ᱾ ᱴᱷᱟᱹᱠᱩᱨ ᱨᱮᱱᱟᱜ ᱦᱟᱸᱥᱞᱤ ᱡᱟᱝ ᱨᱮᱱᱟᱜ ᱢᱟᱹᱭᱞᱟᱹ ᱛᱮ ᱴᱷᱟᱹᱠᱩᱨᱟᱜ ᱚᱝ ᱛᱮ ᱢᱟᱹᱱᱢᱤᱭᱟᱜ ᱡᱤᱣᱤ ᱦᱟᱸᱥ ᱦᱟᱸᱥᱞᱤ ᱨᱮ ᱛᱷᱟᱯᱚᱱ ᱞᱮᱫᱟᱭ ᱴᱷᱟᱹᱠᱩᱨ᱾ ᱱᱩᱠᱤᱱ ᱦᱟᱸᱥ ᱦᱟᱸᱥᱞᱤ ᱡᱟᱦᱟᱸ ᱵᱟᱨᱭᱟ ᱵᱤᱞᱤ ᱠᱤᱱ ᱵᱩᱥᱟᱹᱜ ᱞᱮᱫ ᱫᱚ ᱥᱮ ᱵᱤᱞᱤ ᱠᱤᱱ ᱵᱤᱞᱤ ᱞᱮᱫ ᱫᱚ, ᱱᱚᱣᱟ ᱠᱷᱚᱱᱟᱜ ᱵᱟᱨᱭᱟ ᱢᱟᱹᱱᱢᱤ ᱠᱤᱱ ᱩᱰᱩᱠ ᱞᱮᱱᱟ᱾ ᱱᱩᱠᱤᱱ ᱜᱮ ᱟᱵᱚᱨᱮᱱ ᱟᱹᱫ ᱢᱟᱹᱱᱢᱤ ᱯᱤᱞᱪᱩ ᱦᱟᱲᱟᱢ ᱯᱤᱞᱪᱩ ᱵᱩᱲᱦᱤ᱾ ᱱᱚᱜᱼᱚᱭ ᱡᱮ ᱢᱤᱫᱴᱟᱝ ᱫᱟᱜ ᱪᱮᱛᱟᱱ ᱨᱮ, ᱯᱚᱭᱨᱟᱱᱤ ᱥᱟᱠᱟᱢ ᱪᱮᱛᱟᱱ ᱨᱮ ᱱᱩᱠᱤᱱ ᱠᱤᱱ ᱛᱟᱦᱮᱸᱭᱮᱱᱟ, ᱟᱵᱚᱣᱟᱜ ᱥᱤᱨᱡᱚᱱ ᱨᱮ ᱮᱸᱜᱟᱛ ᱯᱩᱛᱷᱤ ᱨᱮ ᱮᱠᱷᱚᱱᱳ ᱫᱟᱜ ᱛᱟᱞᱟᱨᱮ ᱯᱚᱭᱨᱟᱱᱤ ᱥᱟᱠᱟᱢ ᱨᱮᱱᱟᱜ ᱨᱮᱧᱡᱽ ᱨᱮᱜᱮ ᱮᱠᱷᱚᱱᱳ ᱯᱩᱛᱷᱤ ᱫᱚ ᱞᱟᱡ ᱨᱮ ᱫᱟᱜ ᱛᱟᱞᱟ ᱨᱮᱜᱮ ᱛᱟᱦᱮᱸ᱾ ᱡᱟᱦᱟᱸ ᱵᱟᱦᱟ ᱧᱩᱨᱩᱜ ᱠᱟᱱ ᱫᱚ, ᱱᱚᱣᱟ ᱵᱟᱦᱟ ᱵᱚᱱ ᱧᱮᱞ ᱞᱮᱠᱷᱟᱱ ᱧᱮᱞᱟᱵᱚᱱ ᱚᱱᱟ ᱯᱚᱭᱨᱟᱱᱤ ᱰᱟᱹᱱᱴᱤᱡ ᱨᱮᱱᱟᱜ, ᱯᱚᱭᱨᱟᱱᱤ ᱵᱟᱦᱟ ᱨᱮᱱᱟᱜ ᱠᱚᱱᱥᱮᱯᱴ ᱚᱸᱰᱮ ᱛᱤᱱᱟᱹᱜ ᱥᱴᱮᱱᱰᱟᱨᱰ ᱛᱮᱭᱟᱨ ᱢᱮᱱᱟᱜᱼᱟ᱾ ᱡᱟᱦᱟᱸ ᱵᱤᱜᱽᱜᱟᱱᱤ ᱠᱚ ᱚᱱᱟ ᱠᱟᱛᱷᱟ ᱵᱟᱠᱚ ᱴᱷᱤᱠ ᱫᱟᱲᱮ ᱠᱟᱣᱫᱟ, ᱟᱵᱚᱣᱟᱜ ᱡᱚᱢᱥᱤᱢ ᱵᱤᱱᱛᱤ ᱨᱮ ᱱᱚᱣᱟ ᱠᱚᱱᱥᱮᱯᱴ ᱢᱟᱹᱱᱢᱤ ᱥᱤᱨᱡᱚᱱ ᱨᱮᱱᱟᱜ ᱡᱟᱦᱟᱸ ᱡᱤᱵᱽ ᱨᱮᱱᱟᱜ ᱟᱫᱷᱟᱨ ᱢᱮᱱᱟᱜᱼᱟ᱾ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱦᱟᱨᱟᱭᱮᱱᱟ ᱠᱤᱱ, ᱰᱩᱵᱩᱡᱚᱜ ᱠᱟᱱᱟ ᱠᱤᱱ᱾ ᱞᱤᱴᱟᱹ ᱛᱮ ᱴᱷᱟᱹᱠᱩᱨ ᱢᱚᱧᱪᱚᱯᱩᱨᱤ ᱵᱮᱱᱟᱣ ᱦᱚᱪᱚ ᱠᱮᱫ ᱛᱮ ᱫᱮᱵᱟᱞᱳᱠ ᱠᱚ ᱢᱚᱧᱪᱚᱯᱩᱨᱤ ᱵᱟᱹᱭᱥᱟᱹᱣ ᱦᱚᱪᱚ ᱠᱮᱫ ᱠᱚᱣᱟᱭ ᱫᱟᱨᱮ ᱨᱩᱯ ᱛᱮ᱾ ᱫᱮᱣᱟᱞᱮ ᱢᱮᱛᱟᱫ ᱠᱚᱣᱟ, ᱢᱚᱧᱪᱚᱯᱩᱨᱤ ᱥᱮᱱ ᱠᱟᱛᱮ ᱟᱯᱮ ᱫᱚ ᱫᱟᱨᱮ ᱨᱩᱯ ᱛᱮ ᱨᱚᱦᱚᱭᱚᱜ ᱯᱮ ᱟᱨ ᱟᱯᱮᱭᱟᱜ ᱡᱚ ᱵᱮᱞᱮ ᱟᱲᱟᱜ ᱥᱟᱠᱟᱢ ᱢᱟᱹᱱᱢᱤ ᱡᱚᱢ ᱩᱯᱚᱡᱳᱜᱤ ᱠᱷᱟᱫᱽᱫᱚ ᱮᱢᱟ ᱠᱚᱯᱮ᱾ ᱟᱨ ᱢᱟᱹᱱᱢᱤ ᱡᱟᱦᱟᱸ ᱠᱚ ᱥᱟᱦᱮᱫᱟ, ᱱᱚᱣᱟ ᱨᱮᱱᱟᱜ ᱵᱟᱹᱲᱤᱡ ᱚᱨᱥᱚᱝ ᱠᱟᱨᱵᱚᱱ ᱰᱟᱭ ᱚᱠᱥᱟᱭᱤᱰ ᱟᱯᱮ ᱦᱟᱛᱟᱣ ᱯᱮ ᱟᱨ ᱢᱟᱹᱱᱢᱤ ᱚᱠᱥᱤᱡᱮᱱ ᱟᱲᱟᱜ ᱯᱮ᱾ ᱱᱤᱛᱚᱜ ᱵᱤᱥᱥᱚ ᱯᱚᱨᱤᱵᱮᱥ ᱡᱚᱠᱷᱚᱱ ᱢᱩᱪᱟᱹᱫᱚᱜ ᱠᱟᱱᱟ, ᱫᱤᱠᱩ ᱠᱚ ᱞᱟᱹᱭᱫᱟ, ᱯᱚᱨᱤᱵᱮᱥᱵᱤᱫ ᱠᱚ ᱞᱟᱹᱭᱫᱟ, "একটি গাছ একটি প্রাণ", গাছ লাগান, প্রাণ বাঁচান। ᱟᱵᱚ ᱥᱤᱨᱡᱚᱱ ᱟᱹᱫ ᱨᱮ ᱱᱚᱣᱟ ᱠᱟᱛᱷᱟ, ᱮᱱᱦᱤᱞᱳᱜ ᱵᱚᱸᱜᱟ ᱨᱩᱯ ᱛᱮ ᱴᱷᱟᱹᱠᱩᱨ ᱱᱩᱠᱩᱭ ᱵᱟᱹᱭᱥᱟᱹᱣ ᱟᱠᱟᱫ ᱠᱚᱣᱟ᱾ ᱮᱠᱷᱚᱱ ᱩᱱᱠᱩ ᱫᱟᱨᱮ ᱜᱮ ᱟᱵᱚ ᱡᱤᱣᱤ ᱠᱚ ᱮᱢᱟ ᱵᱚᱱᱟ᱾ ᱚᱱᱟᱛᱮ ᱱᱩᱠᱩ ᱫᱟᱨᱮ ᱥᱟᱠᱟᱢ ᱜᱮ ᱟᱵᱚᱨᱮᱱ ᱵᱚᱸᱜᱟ ᱠᱟᱱᱟ ᱠᱚ᱾ ᱛᱟᱦᱞᱮ ᱱᱩᱠᱩ ᱨᱚᱦᱚᱭ ᱠᱟᱛᱮ ᱡᱚᱠᱷᱚᱱ ᱢᱟᱹᱱᱢᱤ ᱥᱮᱥ ᱮᱱᱟ, ᱦᱟᱨᱟᱭᱮᱱᱟ ᱠᱚ, ᱢᱩᱪᱟᱹᱫᱚᱜ ᱦᱚᱨ ᱠᱚ ᱯᱟᱱᱛᱮ ᱠᱟᱱᱟ, ᱫᱷᱚᱨᱚᱢ ᱠᱚ ᱯᱚᱨᱤᱪᱟᱞᱚᱱᱟ ᱞᱮᱫᱟ᱾ ᱢᱚᱧᱪᱚᱯᱩᱨᱤ ᱨᱮ ᱴᱷᱟᱹᱠᱩᱨ ᱢᱟᱹᱱᱢᱤ ᱥᱤᱨᱡᱚᱱ ᱞᱮᱫ ᱵᱚᱱᱟ ᱴᱷᱟᱹᱠᱩᱨᱟᱜ ᱥᱤᱨᱡᱚᱱ ᱨᱟᱹᱲ ᱟᱹᱛᱤᱧ ᱞᱟᱹᱜᱤᱫ, ᱟᱨ ᱟᱭᱟᱜ ᱯᱚᱫ ᱠᱚ ᱡᱟᱦᱟᱸ ᱪᱤᱨᱩ ᱟᱠᱟᱱ ᱫᱚ, ᱚᱱᱟ ᱜᱚᱨᱚᱢ ᱛᱟᱞᱟᱛᱮ ᱢᱟᱹᱱᱢᱤ ᱡᱟᱛᱮ ᱥᱤᱨᱡᱚᱱ ᱠᱚ ᱞᱟᱦᱟ ᱤᱫᱤ ᱢᱟ, ᱚᱱᱟ ᱨᱮᱱᱟᱜ ᱠᱟᱹᱢᱤ ᱠᱚ ᱞᱟᱹᱠᱛᱤ ᱞᱟᱹᱜᱤᱫ᱾ ᱢᱮᱱᱠᱷᱟᱱ ᱢᱟᱹᱱᱢᱤ ᱯᱟᱯ ᱠᱟᱹᱢᱤ ᱨᱮᱠᱚ ᱰᱩᱵᱩᱡ ᱮᱱ ᱠᱷᱟᱱ ᱥᱮᱨᱢᱟ ᱯᱩᱨᱤ ᱠᱷᱚᱱ ᱴᱷᱟᱹᱠᱩᱨ ᱥᱮᱸᱜᱮᱞ ᱫᱟᱜ ᱮ ᱡᱟᱹᱲᱤ ᱠᱮᱫᱟ᱾ ᱮᱱᱦᱚᱸ ᱥᱮᱸᱜᱮᱞ ᱫᱟᱜ ᱡᱟᱦᱟᱸ ᱡᱟᱹᱲᱤ ᱞᱮᱫ ᱫᱚ, ᱚᱱᱟ ᱨᱮᱱᱟᱜ ᱚᱨᱥᱚᱝ ᱫᱚ ᱦᱩᱭᱩᱜ ᱠᱟᱱᱟ ᱟᱵᱚᱣᱟᱜ ᱥᱟᱶᱛᱟ ᱨᱮ᱾ ᱥᱮᱢᱟᱱ ᱵᱷᱚᱜᱚᱛ ᱴᱷᱟᱹᱠᱩᱨ ᱴᱷᱟᱹᱠᱩᱨᱟᱜ ᱛᱤ ᱥᱟᱵ ᱠᱟᱛᱮ ᱞᱟᱹᱭ ᱠᱮᱫᱟ, "ᱦᱮ ᱴᱷᱟᱹᱠᱩᱨ, ᱟᱞᱟᱝ ᱨᱮᱱ ᱥᱤᱨᱡᱚᱱ ᱡᱩᱫᱤ ᱛᱮᱦᱮᱧ ᱟᱢᱮᱢ ᱨᱟᱹᱯᱩᱫ ᱠᱚ ᱛᱟᱞᱟᱝᱟ, ᱛᱤᱱᱟᱹᱜ ᱥᱟᱹᱭᱡᱩ ᱠᱟᱛᱮ ᱱᱩᱠᱩ ᱞᱟᱝ ᱛᱮᱭᱟᱨ ᱟᱠᱟᱫ ᱠᱚᱣᱟ, ᱟᱨ ᱟᱞᱟᱝ ᱞᱮ ᱪᱤᱠᱟᱹᱭᱟ? ᱦᱟᱯᱮ ᱥᱮ ᱤᱧ ᱞᱤᱴᱟᱹᱧ ᱦᱚᱦᱚᱣᱟᱭ ᱠᱟᱱᱟ, ᱞᱤᱴᱟᱹ ᱢᱟᱹᱱᱢᱤ ᱛᱟᱞᱟ ᱛᱟᱦᱮᱸ ᱠᱟᱛᱮ ᱪᱮᱫ ᱡᱮ ᱪᱤᱠᱟᱹᱭᱮᱫᱟ? ᱢᱟᱹᱱᱢᱤ ᱡᱟᱛᱮ ᱫᱷᱚᱨᱚᱢ ᱦᱚᱨ ᱛᱮᱠᱚ ᱥᱮᱱᱟ, ᱚᱱᱟ ᱞᱟᱹᱜᱤᱫ ᱠᱟᱹᱢᱤ ᱦᱚᱨᱟᱧ ᱯᱟᱱᱛᱮᱭᱟ, ᱦᱟᱯᱮ ᱟᱞᱚᱢ ᱨᱟᱹᱜᱤᱜᱼᱟ᱾" ᱥᱮᱨᱢᱟᱯᱩᱨᱤ ᱠᱷᱚᱱᱟᱜ ᱟᱡ ᱫᱚᱭ, ᱢᱟᱱᱮ, ᱡᱟᱦᱮᱨ ᱵᱩᱰᱷᱤ ᱠᱩᱞ ᱠᱟᱛᱮ ᱞᱤᱴᱟᱹᱭ ᱦᱚᱦᱚ ᱦᱚᱪᱚ ᱠᱮᱫᱮᱭᱟ, ᱥᱮᱨᱢᱟᱯᱩᱨᱤ ᱨᱮ ᱤᱫᱤ ᱠᱮᱫᱮᱭᱟᱭ᱾ ᱢᱮᱱ ᱠᱮᱫᱟ, "ᱦᱮᱸ ᱞᱤᱴᱟᱹ, ᱪᱮᱫ ᱮᱢ ᱪᱤᱠᱟᱹᱭᱮᱫ ᱟᱢ ᱫᱚ?" ᱴᱷᱟᱹᱠᱩᱨ ᱱᱚᱜᱼᱚᱭ ᱨᱟᱸᱜᱟᱣ ᱮᱱᱟ, ᱢᱟᱹᱱᱢᱤ ᱫᱷᱟᱥᱟᱣ ᱠᱚᱨᱮᱱᱟᱜ ᱠᱟᱹᱢᱤ ᱦᱚᱨᱟᱭ ᱥᱟᱵ ᱠᱮᱫ ᱫᱚ, ᱛᱤᱱᱟᱹᱜ ᱮᱢ ᱟᱹᱭᱩᱨ ᱠᱚᱣᱟ ᱟᱢ ᱫᱚ? ᱞᱤᱴᱟᱹᱭ ᱢᱮᱱ ᱠᱮᱫᱟ, "ᱦᱮᱸ ᱵᱩᱰᱷᱤ ᱫᱟᱹᱧ ᱞᱳ, ᱡᱩᱫᱤ ᱤᱧ ᱩᱱᱠᱩᱧ ᱡᱚᱨᱟᱵᱩᱨᱤ ᱠᱚᱣᱟ, ᱛᱟᱦᱞᱮ ᱵᱟᱠᱚ ᱜᱟᱛᱮᱭᱟ᱾ ᱤᱧ ᱥᱟᱦᱟᱣ ᱠᱟᱛᱮ ᱛᱟᱦᱮᱸ ᱦᱩᱭᱩᱜ ᱠᱟᱱ ᱛᱤᱧᱟᱹ᱾ ᱢᱟ ᱪᱮᱫ ᱪᱤᱠᱟᱹᱜᱼᱟ ᱤᱧ ᱢᱟ, ᱚᱱᱟ ᱢᱟ ᱴᱷᱤᱠ ᱜᱮ, ᱴᱷᱟᱹᱠᱩᱨᱟᱜ ᱥᱮᱸᱜᱮᱞ ᱫᱟᱜ ᱮ ᱡᱟᱹᱲᱤ ᱠᱟᱫᱟ, ᱱᱚᱜᱼᱚᱭ 12 ᱥᱤᱧ 12 ᱧᱤᱫᱟᱹ ᱡᱟᱱᱟᱢ ᱡᱟᱱᱟᱢ ᱢᱚᱧᱪᱚᱯᱩᱨᱤ ᱨᱮ ᱥᱮᱸᱜᱮᱞ ᱫᱟᱜ ᱡᱟᱹᱲᱤᱜ ᱠᱟᱱ ᱢᱟᱹᱱᱢᱤ ᱠᱚ ᱵᱚᱛᱚᱨ ᱞᱟᱯᱟ ᱞᱩᱯᱩ ᱪᱟᱵᱟ ᱟᱠᱟᱱᱟ ᱠᱚ᱾ ᱴᱷᱟᱹᱠᱩᱨ ᱟᱨᱚ ᱚᱠᱚᱭ ᱟᱲᱟᱜ ᱠᱮᱫ ᱠᱚᱣᱟ? ᱡᱤᱵᱟᱱᱩᱭ ᱟᱲᱟᱜ ᱠᱮᱫ ᱠᱚᱣᱟ᱾ ᱨᱳᱜᱽ ᱪᱟᱞᱟᱣ ᱮᱱᱟ ᱢᱟᱹᱱᱢᱤ ᱛᱟᱞᱟᱨᱮ᱾ ᱴᱷᱟᱹᱠᱨᱟᱱ ᱟᱭᱳᱭ ᱢᱮᱛᱟ ᱫᱮᱭᱟ, ᱢᱤᱫᱴᱮᱡ ᱢᱮᱛᱟᱭᱟ, "ᱫᱩ, ᱤᱧᱟᱹᱜ ᱥᱟᱯᱟᱵ ᱥᱟᱹᱲᱤ, ᱥᱟᱝᱠᱷᱟ, ᱟᱭᱱᱚᱢ, ᱠᱟᱡᱚᱞ, ᱢᱚᱧᱪᱚᱯᱩᱨᱤ ᱤᱫᱤ ᱢᱮ᱾ ᱟᱨ ᱴᱷᱟᱹᱠᱩᱨᱟᱜ ᱥᱟᱯᱟᱵ ᱞᱤᱯᱷᱩᱨ ᱠᱚᱞᱜᱟ ᱢᱚᱧᱪᱚᱯᱩᱨᱤ ᱤᱫᱤ ᱛᱮ ᱟᱹᱞᱤᱧᱟᱜ ᱞᱤᱞᱟᱹ ᱠᱚᱨᱟᱣ ᱢᱮᱛᱟ ᱠᱚᱢ᱾" ᱛᱟᱦᱞᱮ ᱥᱮᱵᱟ ᱠᱚᱨᱮ ᱴᱷᱟᱹᱠᱩᱨ ᱩᱫᱩᱜ ᱮᱱᱟ, ᱱᱩᱠᱩ ᱟᱞᱟᱝᱟᱜ ᱠᱚ ᱞᱤᱞᱟᱹ ᱧᱟᱢᱚᱜ ᱵᱟᱝ ᱛᱤᱯᱤ ᱠᱚᱣᱟ᱾ ᱛᱚ ᱚᱱᱟ ᱥᱮᱵᱟ ᱠᱚᱨᱮ ᱴᱷᱟᱹᱠᱩᱨᱟᱜ ᱴᱷᱟᱹᱠᱨᱟᱱᱟᱜ ᱥᱟᱯᱟᱵ ᱤᱫᱤ ᱠᱟᱛᱮ ᱴᱷᱟᱹᱠᱨᱟᱱ ᱞᱟᱹᱭ ᱤᱧᱟᱹᱜ ᱥᱩᱱᱩᱢ ᱥᱤᱸᱫᱩᱨ ᱤᱫᱤ ᱯᱮ᱾ ᱢᱚᱧᱪᱚᱯᱩᱨᱤ ᱤᱧᱟᱹᱜ ᱥᱩᱱᱩᱢ ᱥᱤᱸᱫᱩᱨ ᱚᱲᱟᱜ ᱚᱲᱟᱜ ᱟᱥᱮᱱ ᱞᱮᱱᱠᱷᱟᱱ ᱱᱩᱠᱩᱣᱟᱜ ᱨᱳᱜᱽ ᱵᱷᱩᱜᱟᱹᱜ ᱞᱟᱹᱜᱤᱫ᱾ 12 ᱜᱚᱴᱟᱝ ᱵᱩᱨᱩ ᱵᱚᱸᱜᱟ ᱥᱮᱨᱢᱟ ᱯᱩᱨᱤ ᱠᱷᱚᱱ ᱴᱷᱟᱹᱠᱨᱟᱱᱮ ᱠᱳᱞ ᱠᱮᱫ ᱠᱚᱣᱟ, ᱫᱩ ᱪᱟᱞᱟᱜ ᱯᱮ᱾ ᱱᱩᱠᱩ ᱜᱮ ᱫᱷᱚᱨᱚᱢ ᱜᱩᱨᱩ, ᱠᱟᱹᱱᱩ ᱜᱩᱨᱩ, ᱵᱷᱩᱣᱟᱹᱝ ᱜᱩᱨᱩ, ᱥᱤᱫ ᱜᱩᱨᱩ, ᱥᱤᱫᱩ ᱜᱩᱨᱩ, ᱪᱮᱢᱮᱧ ᱜᱩᱨᱩ, ᱱᱚᱨᱥᱤᱝ ᱜᱩᱨᱩ, 12 ᱜᱚᱴᱟᱝ ᱜᱩᱨᱩ ᱢᱮᱱᱟᱜ ᱠᱚᱣᱟ᱾ ᱱᱩᱠᱩ ᱟᱥᱮᱱ ᱠᱟᱛᱮ ᱮᱱᱦᱤᱞᱳᱜ ᱢᱟᱹᱱᱢᱤ ᱠᱚ ᱵᱟᱧᱪᱟᱣ ᱮᱱᱟ᱾ ᱚᱱᱟᱛᱮ ᱟᱵᱚᱣᱟᱜ ᱡᱟᱦᱟᱸ ᱫᱟᱸᱥᱟᱭ ᱫᱚ ᱴᱷᱟᱹᱠᱨᱟᱹᱱ ᱯᱚᱨᱚᱵᱽ ᱠᱚ ᱢᱮᱛᱟᱜᱼᱟ᱾ ᱫᱤᱠᱩᱣᱟᱜ ᱫᱩᱨᱜᱟᱹ ᱯᱩᱡᱟᱹ ᱧᱮᱞ ᱛᱮ ᱵᱟᱵᱚᱱ ᱫᱟᱸᱥᱟᱭ ᱠᱟᱱᱟ, ᱟᱵᱚᱣᱟᱜ ᱫᱟᱸᱥᱟᱭ ᱧᱮᱞ ᱛᱮᱠᱚ ᱫᱩᱨᱜᱟᱹ ᱯᱩᱡᱟᱹ᱾ ᱫᱤᱠᱩᱣᱟᱜ ᱠᱟᱹᱞᱤ ᱯᱩᱡᱟᱹ ᱧᱮᱞ ᱛᱮ ᱵᱟᱵᱚᱱ ᱥᱚᱨᱦᱟᱭ ᱠᱟᱱᱟ, ᱟᱵᱚᱣᱟᱜ ᱥᱚᱨᱦᱟᱭ ᱨᱮᱠᱚ ᱠᱟᱹᱞᱤ ᱯᱩᱡᱟᱹ ᱠᱟᱱᱟ᱾ ᱫᱤᱠᱩᱣᱟᱜ ᱫᱳᱞ ᱧᱮᱞ ᱛᱮ ᱵᱟᱵᱚᱱ ᱵᱟᱦᱟ ᱠᱟᱱᱟ, ᱟᱵᱚᱣᱟᱜ ᱵᱟᱦᱟ ᱧᱮᱞ ᱛᱮᱠᱚ ᱩᱱᱠᱩ ᱠᱚ ᱫᱳᱞ ᱠᱟᱱᱟ᱾ ᱠᱟᱨᱚᱱ ᱟᱵᱚ ᱟᱹᱫᱤᱢ ᱦᱚᱲ ᱠᱟᱱᱟ ᱵᱚᱱ᱾ ᱥᱤᱨᱡᱚᱱ ᱨᱮᱱᱟᱜ ᱟᱹᱫ ᱨᱮ ᱨᱟᱠᱟᱵ ᱠᱟᱛᱮ, ᱥᱨᱤᱥᱴᱤ ᱨᱮᱱᱟᱜ ᱩᱨᱫᱷᱚᱛᱚᱱ ᱚᱵᱚᱥᱛᱷᱟ ᱨᱮ ᱚᱵᱚᱥᱛᱷᱟᱱ ᱠᱟᱛᱮ ᱟᱵᱚ ᱥᱤᱨᱡᱚᱱ ᱨᱮᱱᱟᱜ ᱠᱟᱛᱷᱟ ᱵᱚᱱ ᱟᱹᱲᱛᱤᱭᱮᱫᱟ᱾ ᱟᱵᱚ ᱢᱟᱨᱮ ᱦᱚᱲ ᱫᱚ ᱟᱵᱚ ᱠᱟᱱᱟ ᱵᱚᱱ᱾ ᱥᱚᱝᱥᱠᱨᱤᱛᱤ ᱥᱮᱱ ᱟᱠᱟᱱ ᱠᱷᱟᱱ ᱟᱵᱚ ᱴᱷᱮᱱ ᱵᱚᱱ, ᱩᱱᱠᱩ ᱴᱷᱮᱱ ᱥᱮᱱ ᱟᱠᱟᱱ, ᱩᱱᱠᱩ ᱴᱷᱮᱱ ᱫᱚ ᱟᱵᱚ ᱴᱷᱮᱱ ᱵᱟᱝ ᱦᱮᱡ ᱟᱠᱟᱱᱟ᱾ ᱛᱚ ᱚᱱᱟ ᱴᱷᱟᱹᱠᱨᱟᱱᱟᱜ ᱠᱟᱛᱷᱟ ᱞᱮᱠᱟᱛᱮ ᱢᱚᱧᱪᱚᱯᱩᱨᱤ ᱨᱮ ᱫᱟᱸᱥᱟᱭ ᱮᱱᱮᱡ ᱛᱟᱞᱟᱛᱮ ᱢᱟᱹᱱᱢᱤ ᱠᱚ ᱵᱟᱧᱪᱟᱣ ᱮᱱᱟ᱾ ᱟᱨᱚ ᱢᱟᱹᱱᱢᱤ ᱠᱚ ᱠᱟᱹᱭ ᱠᱮᱫᱟ, ᱫᱤᱱᱟᱹ ᱡᱚᱲᱟ ᱠᱚ ᱚᱱᱮᱞᱟ ᱠᱮᱫ ᱠᱚᱣᱟ᱾ ᱴᱷᱟᱹᱠᱩᱨ ᱟᱨᱚ ᱜᱟᱹᱭ ᱰᱟᱝᱨᱤ ᱨᱟᱠᱟᱵ ᱠᱟᱱᱟᱭ, ᱡᱚᱡᱚᱢ ᱫᱷᱟᱨᱮ ᱞᱟᱡ ᱠᱚ ᱩᱫᱩᱜ ᱞᱮᱫᱟ, ᱮᱠᱮᱱ ᱯᱟᱸᱡᱽᱨᱟ ᱠᱚ ᱩᱫᱩᱜ ᱞᱮᱫ ᱛᱟᱦᱮᱸᱫ᱾ ᱴᱷᱟᱹᱠᱩᱨ ᱮ ᱞᱟᱹᱭ ᱠᱮᱫᱟ, "ᱤᱧ ᱨᱟᱠᱟᱵ ᱯᱮᱭᱟ᱾" ᱴᱷᱟᱹᱠᱨᱟᱱ ᱟᱨᱚ ᱴᱷᱟᱹᱠᱩᱨᱟᱜ ᱛᱤ ᱥᱟᱵ ᱠᱟᱛᱮ ᱢᱮᱱ ᱠᱮᱫᱟ, "ᱟᱞᱚᱢ ᱨᱟᱠᱟᱵ ᱠᱚᱣᱟ, ᱟᱯᱮ ᱥᱮᱫ ᱧᱮᱞᱮᱫ ᱠᱟᱱᱟ, ᱠᱷᱟᱹᱞᱤᱢ ᱨᱟᱸᱜᱟᱜ ᱠᱟᱱᱟ ᱟᱢ ᱫᱚ᱾" ᱱᱚᱝᱠᱟ ᱵᱟᱨ ᱵᱟᱨ ᱢᱟᱹᱱᱢᱤ ᱯᱟᱯ ᱨᱮᱠᱚ ᱰᱩᱵᱩᱡᱚᱜ ᱠᱟᱱᱟ᱾ ᱟᱨ ᱴᱷᱟᱹᱠᱩᱨᱟᱜ ᱨᱟᱹᱜᱤ ᱥᱮᱸᱜᱮᱞ ᱨᱮ ᱯᱟᱛᱟᱨᱚᱜ ᱠᱟᱱ ᱠᱷᱟᱹᱛᱤᱨ ᱛᱮ ᱴᱷᱟᱹᱠᱩᱨ ᱞᱤᱴᱟᱹᱭ ᱢᱮᱛᱟᱫᱮᱭᱟ, "ᱮ ᱞᱤᱴᱟᱹ, ᱢᱚᱧᱪᱚᱯᱩᱨ ᱨᱮ ᱤᱧᱟᱹᱜ ᱴᱷᱟᱶ ᱞᱟᱹᱭ ᱟᱠᱚ ᱢᱮ ᱫᱩ᱾ ᱤᱧᱟᱹᱜ ᱵᱩᱴᱟᱹ ᱯᱟᱸᱡᱟ ᱧᱟᱢ ᱠᱟᱛᱮ ᱞᱟᱹᱭ ᱜᱚᱴᱟ ᱟᱠᱚ ᱢᱮ ᱡᱮ ᱤᱧ ᱚᱠᱟᱨᱮ ᱢᱤᱱᱟᱹᱧᱟ, ᱪᱮᱫ ᱠᱟᱛᱮ ᱤᱧ ᱥᱮᱵᱟ ᱞᱮᱠᱷᱟᱱ ᱛᱤᱨᱯᱤᱛᱚᱜᱼᱟ᱾" ᱢᱚᱧᱪᱚᱯᱩᱨ ᱨᱮ ᱥᱟᱱᱟᱢ ᱵᱚᱸᱜᱟ ᱵᱩᱨᱩ ᱥᱟᱶ ᱤᱧ ᱦᱚᱸ ᱫᱟᱨᱮ ᱨᱩᱯ ᱛᱮ ᱨᱚᱦᱚᱭ ᱢᱤᱱᱟᱹᱧᱟ ᱟᱯᱮ ᱥᱟᱶᱛᱮ᱾ ᱟᱢ ᱱᱚᱣᱟ ᱯᱟᱸᱡᱟ ᱧᱟᱢ ᱠᱟᱛᱮ, ᱟᱠᱚᱣᱟᱜ ᱢᱮᱦᱱᱚᱛ ᱠᱟᱛᱮ ᱯᱟᱸᱡᱟ ᱧᱟᱢ ᱦᱚᱪᱚ ᱠᱟᱛᱮ ᱱᱚᱣᱟ ᱠᱟᱛᱷᱟ ᱞᱟᱹᱭ ᱟᱠᱚ ᱢᱮ᱾ ᱟᱵᱚᱣᱟᱜ ᱫᱷᱚᱨᱚᱢ ᱯᱟᱸᱡᱟ ᱮᱦᱚᱵ ᱮᱱᱟ᱾ ᱫᱷᱚᱨᱚᱢ ᱯᱟᱸᱡᱟ ᱢᱤᱫᱴᱟᱝ ᱢᱤᱛᱷᱳᱞᱚᱡᱤ ᱠᱟᱱᱟ᱾ ᱮᱲᱮ ᱠᱷᱚᱱᱟᱜ ᱥᱟᱹᱨᱤ ᱨᱮ ᱥᱮᱴᱮᱨ ᱨᱮᱱᱟᱜ ᱠᱟᱹᱢᱤ ᱦᱚᱨᱟ ᱦᱩᱭᱩᱜ ᱠᱟᱱᱟ ᱫᱷᱚᱨᱚᱢ᱾ ᱢᱤᱛᱷᱭᱟ ᱛᱷᱮᱠᱮ ᱥᱚᱛᱭᱮ ᱩᱛᱛᱤᱨᱱᱚ ᱦᱚᱣᱟᱨ ᱟᱨᱮᱠ ᱱᱟᱢ ᱦᱚᱪᱪᱷᱮ ᱥᱟᱹᱨᱤ ᱫᱷᱚᱨᱚᱢ᱾ ᱮᱭᱟᱭ ᱜᱚᱴᱟᱝ ᱫᱟᱨᱮ ᱨᱮ ᱴᱷᱟᱹᱠᱩᱨ, ᱥᱚᱯᱛᱚᱢ ᱫᱟᱨᱮ ᱨᱮ, ᱮᱭᱟᱭ ᱛᱚᱢᱚ ᱫᱟᱨᱮ ᱨᱮ ᱴᱷᱟᱹᱠᱩᱨᱮ ᱨᱚᱦᱚᱭ ᱞᱮᱱᱟ᱾ ᱯᱳᱭᱞᱳ ᱡᱟᱦᱟᱸ ᱫᱟᱨᱮ, ᱱᱚᱣᱟ ᱫᱚ ᱟᱛᱱᱟᱜ ᱫᱟᱨᱮ, ᱮᱲᱮ ᱟᱛᱱᱟᱜ, ᱠᱟᱛᱷᱟ ᱮᱲᱮᱭᱮᱱᱟ᱾ ᱡᱚᱠᱷᱚᱱ ᱢᱤᱫᱴᱟᱝ ᱢᱟᱹᱱᱢᱤ ᱦᱚᱯᱚᱱᱚᱜ ᱠᱟᱱᱟ, ᱢᱚᱧᱪᱚᱯᱩᱨᱤ ᱦᱤᱡᱩᱜ ᱠᱟᱱᱟᱭ, ᱡᱚᱠᱷᱚᱱ ᱱᱩᱭᱟᱜ 5 ᱢᱟᱦᱟ ᱫᱷᱟᱹᱭ ᱵᱩᱲᱦᱤᱭᱟᱜ ᱦᱮᱯᱟᱡᱚᱛ ᱨᱮ, ᱢᱟᱱᱮ ᱥᱮᱨᱢᱟᱯᱩᱨᱤ ᱨᱮᱱ ᱫᱮᱵᱟᱞᱳᱠ ᱨᱮᱱ ᱦᱮᱯᱟᱡᱚᱛ ᱨᱮ ᱛᱟᱦᱮᱸ ᱠᱟᱛᱮ ᱢᱚᱧᱪᱚᱯᱩᱨᱤ ᱨᱮ ᱮᱸᱜᱟᱛ ᱠᱩᱠᱷᱤ ᱨᱮ ᱪᱟᱞ ᱨᱩᱣᱟᱹᱲᱚᱜ ᱠᱟᱱᱟᱭ, ᱡᱟᱹᱛᱤ ᱪᱟᱞᱟᱭ ᱦᱩᱭᱩᱜ ᱠᱟᱱᱟ᱾ ᱟᱛᱱᱟᱜ ᱥᱟᱠᱟᱢ ᱨᱮ ᱦᱚᱵᱚᱨ ᱠᱟᱛᱮ ᱜᱟᱱᱟᱰᱤ ᱦᱟᱱᱟ ᱯᱟᱨᱚᱢ ᱱᱚᱣᱟ ᱯᱟᱨᱚᱢ ᱫᱷᱟᱹᱭ ᱵᱩᱰᱷᱤ ᱟᱨ ᱮᱸᱜᱟᱛ ᱠᱤᱱ ᱪᱟᱯᱟᱞᱟ᱾ ᱠᱟᱨᱚᱱ ᱦᱩᱭᱩᱜ ᱠᱟᱱᱟ ᱡᱮ from very beginning ᱢᱟᱹᱱᱢᱤᱭᱟᱜ ᱡᱚᱱᱚᱢ ᱫᱚ ᱮᱲᱮ ᱨᱮᱜᱮ ᱥᱤᱨᱡᱚᱱ ᱟᱠᱟᱱᱟ᱾ ᱢᱮᱱᱠᱷᱟᱱ ᱱᱚᱣᱟ ᱮᱲᱮ ᱠᱷᱚᱱᱟᱜ ᱯᱟᱨᱚᱢ ᱠᱟᱛᱮ ᱢᱩᱪᱟᱹᱫ ᱨᱮᱱᱟᱜ ᱡᱟᱦᱟᱸ ᱠᱟᱹᱢᱤ ᱨᱮ, ᱱᱚᱣᱟ ᱫᱚ ᱥᱟᱹᱨᱤ ᱥᱟᱨᱡᱚᱢ ᱨᱮ ᱥᱮᱱᱚᱜ ᱠᱟᱱᱟ᱾ ᱡᱚᱠᱷᱚᱱ ᱵᱷᱟᱸᱰᱟᱱ ᱦᱩᱭᱩᱜᱼᱟ, ᱥᱟᱨᱡᱚᱢ ᱫᱟᱨᱮ ᱵᱤᱫ ᱠᱟᱛᱮ ᱟᱵᱚᱣᱟᱜ ᱵᱷᱟᱸᱰᱟᱱ ᱠᱟᱹᱢᱤ ᱛᱟᱵᱚᱱᱟ, ᱡᱮᱞᱮᱧ ᱰᱟᱦᱟᱨ ᱠᱟᱹᱢᱤ ᱛᱟᱵᱚᱱᱟ᱾ ᱢᱤᱫᱴᱟᱝ ᱦᱚᱲ ᱯᱳᱭᱞᱳ ᱡᱚᱠᱷᱚᱱ ᱮᱲᱮ ᱠᱷᱚᱱᱟᱜ ᱥᱤᱨᱡᱚᱱ ᱮᱱᱟ, ᱛᱟᱞᱟ ᱨᱮᱱᱟᱜ ᱟᱹᱰᱤ ᱩᱛᱟᱹᱨ ᱱᱚᱣᱟ ᱴᱟᱱᱟ ᱯᱚᱲᱮᱱ ᱯᱟᱨᱚᱢ ᱠᱟᱛᱮ ᱥᱟᱹᱨᱤ ᱥᱟᱨᱡᱚᱢ ᱨᱮ ᱥᱮᱴᱮᱨ ᱨᱮᱱᱟᱜ ᱠᱟᱹᱢᱤ ᱨᱮᱱᱟᱜ ᱧᱩᱛᱩᱢ ᱦᱩᱭᱩᱜ ᱠᱟᱱᱟ ᱥᱟᱹᱨᱤ ᱫᱷᱚᱨᱚᱢ᱾ ᱛᱟᱦᱞᱮ ᱟᱛᱱᱟᱜ ᱨᱮ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱠᱟᱛᱷᱟ ᱮᱲᱮ ᱮᱱᱟ᱾ ᱚᱸᱰᱮ ᱠᱷᱚᱱ ᱠᱟᱛᱷᱟ ᱫᱮᱵᱟᱞᱳᱠ ᱢᱮᱱ ᱠᱮᱫᱟ ᱡᱮ, "ᱤᱧ ᱨᱮᱱ ᱫᱩᱞᱟᱹᱲ ᱢᱟᱹᱱᱢᱤ, ᱤᱧᱟᱹᱜ ᱠᱟᱛᱷᱟ ᱮᱲᱮᱭᱮᱱ ᱛᱤᱧᱟᱹ᱾ ᱫᱩ ᱟᱯᱮ ᱫᱚ ᱥᱟᱢᱟᱝ ᱛᱮ ᱪᱟᱞᱟᱜ ᱯᱮ, ᱟᱨᱦᱚᱸ ᱯᱮ ᱧᱟᱢ ᱠᱚᱣᱟ᱾" ᱚᱱᱟ ᱯᱚᱨᱮ ᱠᱚ ᱪᱟᱞᱟᱣ ᱮᱱᱟ, ᱛᱮᱨᱮᱞ ᱠᱚ ᱧᱟᱢ ᱠᱮᱫᱮᱭᱟ᱾ ᱛᱮᱨᱮᱞ ᱟᱪᱟᱨ ᱵᱤᱪᱟᱹᱨᱮᱫ ᱠᱚᱣᱟ, ᱠᱟᱛᱷᱟ ᱞᱮᱴᱮᱡ ᱮᱱᱟ᱾ ᱵᱟᱝ ᱜᱟᱱ ᱞᱮᱱᱟ, ᱵᱟᱭ ᱞᱟᱹᱭ ᱫᱟᱲᱮᱭᱟᱫᱟ᱾ ᱱᱤᱭᱟᱹ ᱠᱟᱛᱷᱟ ᱞᱮᱴᱮᱡ ᱮᱱ ᱛᱤᱧᱟᱹ, ᱢᱮᱛᱟᱜ ᱫᱩ ᱪᱟᱞᱟᱜ ᱯᱮ, ᱥᱟᱵ ᱪᱟᱞᱟᱜ ᱯᱮ, ᱧᱟᱢᱮᱭᱟ ᱯᱮ᱾ ᱩᱱᱤ ᱴᱷᱟᱹᱠᱩᱨᱟᱜ ᱴᱷᱤᱠᱟᱹᱱᱟᱭ ᱞᱟᱹᱭ ᱫᱟᱲᱮ ᱠᱮᱭᱟ᱾ ᱴᱷᱟᱹᱠᱩᱨ ᱠᱚ ᱯᱟᱸᱡᱟᱭᱮ ᱠᱟᱱᱟ᱾ ᱪᱟᱞᱟᱣ ᱮᱱᱟ ᱠᱚ ᱵᱟᱲᱮ ᱵᱩᱴᱟᱹ ᱨᱮ, ᱵᱟᱲᱮ ᱵᱩᱴᱟᱹ ᱡᱟᱦᱟᱸᱭ ᱫᱮᱣᱟᱞ ᱢᱮᱱᱟᱜ ᱫᱚ, ᱵᱚᱸᱜᱟ ᱢᱮᱱᱟᱜ, ᱩᱱᱤ ᱴᱷᱮᱱ ᱠᱚ ᱥᱮᱱ ᱮᱱᱟ᱾ ᱚᱸᱰᱮ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱠᱟᱛᱷᱟ ᱯᱮᱴᱮᱨ ᱮᱱᱟ᱾ ᱩᱱᱤ ᱜᱮ ᱯᱮᱴᱮᱨ ᱵᱟᱲᱮ᱾ ᱩᱱᱤ ᱢᱮᱱ ᱠᱮᱫᱟᱭ, "ᱵᱟᱵᱟ, ᱤᱧ ᱵᱟᱹᱧ ᱞᱟᱹᱭ ᱫᱟᱲᱮᱭᱟᱜᱼᱟ, ᱠᱟᱛᱷᱟ ᱯᱮᱴᱮᱨ ᱮᱱ ᱛᱤᱧᱟ ᱵᱟᱵᱟ, ᱤᱧ ᱴᱷᱟᱹᱠᱩᱨᱟᱜ ᱠᱟᱛᱷᱟ ᱵᱟᱹᱧ ᱞᱟᱹᱭ ᱫᱟᱲᱮᱭᱟᱜ ᱠᱟᱱᱟ ᱵᱮᱴᱟ, ᱫᱩ ᱞᱟᱦᱟᱜ ᱯᱮ, ᱪᱟᱞᱟᱜ ᱧᱟᱢᱮᱭᱟ ᱯᱮ᱾" ᱚᱱᱟ ᱞᱟᱦᱟ ᱥᱮᱱ ᱠᱟᱛᱮ ᱪᱟᱞᱟᱣ ᱮᱱᱟ ᱠᱚ, ᱛᱟᱞᱮ ᱵᱩᱴᱟᱹ ᱨᱮᱠᱚ ᱪᱟᱞᱟᱣ ᱮᱱᱟ᱾ ᱠᱟᱛᱷᱟ ᱞᱟᱯᱷᱟᱝ ᱮᱱᱟ, ᱱᱩᱭ ᱜᱮ ᱦᱤᱞᱟᱹᱢ ᱛᱟᱞᱮ᱾ ᱤᱭᱟᱹ ᱨᱮ ᱤᱧ ᱵᱟᱝ, ᱠᱟᱛᱷᱟ ᱞᱟᱯᱷᱟᱝ ᱮᱱ ᱛᱤᱧᱟ ᱵᱟᱵᱟ, ᱫᱩ ᱪᱟᱞᱟᱜ ᱯᱮ᱾ ᱥᱮᱱ ᱱᱟᱠᱚ, ᱦᱮᱸᱥᱟᱜ ᱵᱩᱴᱟᱹ ᱨᱮ ᱫᱟᱨᱮ ᱴᱷᱮᱱ ᱠᱚ ᱥᱮᱱ ᱮᱱᱟ᱾ ᱦᱮᱸᱥᱟᱜ ᱫᱟᱨᱮ ᱧᱮᱞ ᱠᱮᱫᱟ, ᱦᱚᱲ ᱨᱮᱱᱟᱜ ᱠᱟᱛᱷᱟᱭ ᱞᱟᱹᱭᱟᱫ ᱠᱚᱣᱟ, ᱱᱚᱣᱟ ᱦᱚᱸ ᱪᱟᱞᱟᱜ ᱯᱮ ᱧᱟᱢᱮᱭᱟ᱾ ᱤᱧ ᱵᱟᱹᱧ ᱞᱟᱹᱭ ᱫᱟᱲᱮᱭᱟᱜᱼᱟ, ᱱᱚᱣᱟ ᱦᱚᱸ ᱪᱟᱞᱟᱜ᱾ ᱡᱚᱠᱷᱚᱱ ᱚᱠᱟ ᱫᱩᱢᱠᱩᱢ ᱢᱟᱹᱱᱢᱤ ᱫᱷᱚᱨᱚᱢᱟᱜ ᱴᱷᱟᱶ ᱯᱟᱸᱡᱟ ᱞᱟᱹᱜᱤᱫ 1080 ᱥᱮᱨᱢᱟ, ᱢᱟᱱᱮ 10 ᱤᱱᱴᱩ 80, ᱢᱟᱱᱮ 200 ᱵᱚᱪᱷᱚᱨ ᱠᱚ ᱯᱟᱸᱡᱟᱭᱮᱫᱟ, ᱚᱱᱠᱟᱱ ᱚᱠᱛᱚ ᱨᱮ ᱴᱷᱟᱹᱠᱩᱨᱟᱜ ᱛᱤ ᱥᱟᱵ ᱠᱟᱛᱮ ᱞᱟᱹᱭ ᱠᱮᱫᱟᱭ, "ᱮ ᱴᱷᱟᱹᱠᱩᱨ, ᱦᱮ ᱯᱨᱚᱵᱷᱩ, ᱮ ᱯᱮ ᱯᱩᱨᱤ ᱨᱮᱱ ᱜᱟᱹᱞᱤᱢ, ᱢᱮᱱ ᱤᱧ ᱨᱮᱱ ᱱᱩᱠᱩ ᱦᱚᱯᱚᱱ ᱟᱢ ᱫᱷᱚᱨᱚᱢ ᱨᱮᱱᱟᱜ ᱠᱟᱛᱷᱟ ᱞᱟᱹᱭ ᱟᱠᱚ ᱢᱮ, ᱫᱮᱱ ᱢᱚᱧᱪᱚ ᱠᱚᱨᱮ ᱟᱬᱜᱚᱱ ᱢᱮ ᱴᱷᱟᱹᱠᱩᱨ᱾ ᱱᱩᱠᱩ ᱚᱱᱟ 280 ᱥᱮᱨᱢᱟ ᱟᱢ ᱯᱟᱸᱡᱟ ᱛᱮᱠᱚ ᱦᱟᱫᱩᱢ ᱠᱷᱟᱸᱫᱟᱨ ᱠᱷᱟᱸᱫᱟᱨ ᱪᱟᱵᱟᱭᱮᱱᱟ ᱠᱚ, ᱟᱱᱟ ᱠᱟᱥᱛᱮ ᱠᱮᱫ ᱠᱚᱣᱟᱢ ᱱᱩᱠᱩ ᱫᱚ, ᱫᱮᱱ ᱟᱬᱜᱚᱱ ᱢᱮ᱾" ᱴᱷᱟᱹᱠᱩᱨᱮ ᱢᱮᱱ ᱠᱮᱫᱟ, "ᱦᱟᱯᱮ ᱥᱮ, ᱟᱢ ᱫᱚ ᱟᱞᱚᱢ ᱛᱩᱞᱟᱹᱜ ᱛᱟᱞᱟᱝᱟ᱾ ᱤᱧ ᱡᱩᱫᱤ ᱩᱞᱯᱷᱟᱹᱛᱤᱧ ᱟᱬᱜᱚᱱᱟ, ᱛᱟᱦᱞᱮ ᱱᱚᱣᱟ ᱨᱮᱱᱟᱜ ᱢᱟᱹᱱ ᱱᱩᱠᱩ ᱵᱟᱠᱚ ᱫᱚᱦᱚ ᱫᱟᱲᱮᱭᱟᱜᱼᱟ, ᱡᱟᱦᱟᱸ ᱱᱤᱛᱚᱜ ᱵᱟᱵᱚᱱ ᱫᱚᱦᱚ ᱫᱟᱲᱮᱭᱟᱜ ᱠᱟᱱᱟ᱾ ᱱᱩᱠᱩ ᱠᱚᱥᱴᱚ ᱠᱟᱛᱮ ᱠᱚ ᱧᱟᱢᱮ ᱢᱟ, ᱴᱷᱤᱠ ᱠᱚ ᱧᱟᱢᱟ, ᱤᱧ ᱟᱬᱜᱚᱱᱟ᱾" ᱡᱚᱠᱷᱚᱱ ᱴᱷᱟᱹᱠᱩᱨ ᱵᱟᱭ ᱟᱬᱜᱚ ᱞᱮᱱᱟ, ᱢᱚᱧᱪᱚᱯᱩᱨᱤ ᱨᱮ ᱢᱟᱛᱠᱚᱢ ᱫᱟᱨᱮ ᱨᱩᱢ ᱨᱮ ᱴᱷᱟᱹᱠᱨᱟᱹᱱ ᱟᱬᱜᱚᱭᱮᱱᱟ᱾ ᱚᱸᱰᱮ ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱟᱥᱚᱞ ᱫᱟᱲᱮ ᱢᱟ ᱴᱷᱟᱹᱠᱩᱨ ᱴᱷᱮᱱ ᱢᱮᱱᱟᱜᱼᱟ᱾ ᱥᱤᱨᱡᱚᱱ ᱫᱟᱲᱮ ᱢᱟ ᱩᱱᱤ ᱴᱷᱮᱱ, ᱱᱩᱭ ᱴᱷᱮᱱ ᱢᱟ ᱯᱟᱞᱟᱣ ᱫᱟᱲᱮ᱾ ᱛᱟᱦᱞᱮ ᱠᱟᱛᱷᱟ ᱠᱷᱚᱫᱮ ᱜᱮᱡᱮᱨ ᱮᱱᱟ᱾ ᱪᱟᱣᱞᱮ ᱠᱟᱛᱷᱟ ᱦᱚᱸ ᱪᱟᱣᱞᱮ ᱠᱷᱚᱫᱮ᱾ ᱛᱟᱦᱞᱮ ᱞᱟᱹᱭᱫᱟ, "ᱵᱟᱵᱟ, ᱠᱷᱚᱫᱮ ᱠᱮᱫ ᱛᱮ ᱵᱟᱹᱧ ᱫᱟᱲᱮᱭᱟᱫᱟ, ᱫᱩ ᱟᱢ ᱵᱟᱵᱟ ᱯᱮ ᱧᱟᱢᱮ ᱠᱟᱱᱟ᱾" ᱥᱟᱨᱡᱚᱢ ᱫᱟᱨᱮ ᱨᱩᱯ ᱨᱮ ᱢᱚᱧᱪᱚᱯᱩᱨ ᱨᱮ ᱴᱷᱟᱹᱠᱩᱨ ᱩᱯᱮᱞ ᱠᱟᱛᱮ ᱩᱱᱠᱩ ᱥᱟᱠᱟᱢ ᱜᱟᱹᱣᱩᱡ ᱞᱮᱠᱟ ᱦᱚᱦᱚᱣᱟᱫ ᱠᱚᱣᱟ᱾ ᱚᱸᱰᱮ ᱥᱮᱱ ᱠᱮᱫᱟ ᱠᱚ, ᱟᱪᱟᱨ ᱠᱮᱫᱟ ᱠᱚ, ᱵᱤᱪᱟᱹᱨ ᱠᱮᱫᱟ ᱠᱚ, ᱠᱟᱛᱷᱟ ᱥᱟᱹᱨᱤᱭᱮᱱ ᱛᱟᱠᱚᱣᱟ᱾ ᱥᱮᱨᱢᱟ ᱯᱩᱨᱤ ᱠᱷᱚᱱᱟᱜ ᱵᱚᱸᱜᱟ ᱟᱲᱟᱝ ᱛᱟᱨᱠᱚ ᱮᱱᱟ᱾ ᱵᱚᱸᱜᱟ ᱠᱚ ᱛᱟᱨᱠᱚ ᱥᱮᱨᱮᱧ ᱮᱫᱟ ᱠᱚ, ᱠᱟᱹᱴᱤᱡ ᱥᱮᱨᱮᱧ ᱮᱫ ᱛᱟᱵᱚᱱ᱾ ᱥᱟᱹᱨᱤ ᱞᱟᱲᱮ ᱟᱹᱲᱤ ᱞᱚ, ᱡᱟᱜᱚ ᱥᱟᱹᱨᱤ ᱞᱟᱲᱮ ᱟᱹᱲᱤ ᱞᱚ, ᱥᱟᱹᱨᱤ ᱞᱟᱲᱮ ᱟᱹᱲᱤ ᱞᱚ, ᱡᱟᱜᱚ ᱥᱟᱹᱨᱤ ᱞᱟᱲᱮ ᱟᱹᱲᱤ ᱞᱚ᱾ ᱨᱟᱞᱮ ᱵᱩᱨᱩ ᱨᱮ ᱨᱟᱞᱮ ᱡᱟᱭ, ᱡᱟᱜᱚ ᱥᱟᱹᱨᱤ ᱞᱟᱲᱮ ᱟᱹᱲᱤ ᱞᱚ, ᱢᱤᱨᱟᱞ ᱵᱩᱨᱩ ᱨᱮ ᱢᱤᱨᱟᱞ ᱡᱟᱭ, ᱡᱟᱜᱚ ᱥᱟᱹᱨᱤ ᱞᱟᱲᱮ ᱟᱹᱲᱤ ᱞᱚ᱾ ᱛᱚ ᱱᱚᱣᱟ ᱟᱨᱚ ᱥᱮᱨᱮᱧ ᱜᱮᱞᱤᱧ ᱦᱟᱸᱜ ᱞᱟᱹᱭᱮᱫ ᱛᱟᱵᱚᱱ᱾ ᱛᱚ ᱱᱚᱣᱟ ᱠᱟᱛᱷᱟ ᱥᱟᱹᱨᱤ ᱞᱟᱲᱮ ᱯᱟᱥᱮ ᱢᱟ ᱥᱟᱱᱟᱢ ᱫᱮᱵᱟᱞᱳᱠ ᱥᱟᱶᱛᱮ ᱞᱤᱴᱟᱹ ᱚᱱᱟ ᱥᱟᱹᱨᱤ ᱥᱟᱨᱡᱚᱢ ᱵᱩᱴᱟᱹ ᱨᱮ ᱦᱩᱭ ᱠᱟᱱᱟ᱾ ᱞᱤᱴᱟᱹ ᱢᱟᱹᱱᱢᱤ ᱢᱮᱛᱟᱜ ᱢᱮ ᱦᱳ, ᱤᱧ ᱨᱮᱱ ᱫᱩᱞᱟᱹᱲ ᱢᱟᱹᱱᱢᱤ,